ᱥᱟᱱᱟᱢ ᱜᱟᱛᱮ ᱠᱚᱜᱮ ᱡᱚᱦᱟᱨ᱾ ᱛᱮᱦᱮᱧ ᱵᱤᱴᱤ ᱛᱟᱹᱠᱤᱱᱤᱧ ᱤᱫᱤ ᱞᱮᱫ ᱠᱤᱱ ᱛᱟᱦᱮᱱ ᱟᱞᱮ ᱟᱹᱛᱩ ᱫᱟᱬᱟᱱ, ᱟᱨ ᱚᱱᱛᱮ ᱠᱷᱚᱱ ᱨᱩᱣᱟᱹᱲ ᱵᱟᱲᱟ ᱠᱟᱛᱮ ᱵᱤᱴᱤ ᱟᱡ ᱵᱟᱵᱟ ᱦᱮᱡ ᱠᱟᱛᱮ ᱮᱢᱟᱫᱤᱧᱟ ᱢᱤᱫᱴᱟᱝ ᱯᱟᱨᱥᱚᱞ, ᱟᱨ ᱚᱱᱟ ᱯᱟᱨᱥᱚᱞ ᱫᱚ ᱦᱮᱡ ᱞᱮᱱ ᱛᱟᱦᱮᱱ ᱯᱷᱞᱤᱯᱠᱟᱨᱴ ᱠᱷᱚᱱ᱾ ᱟᱨ ᱚᱠᱚᱭ ᱚᱰᱟᱨ ᱟᱠᱟᱫᱼᱟ ᱚᱱᱟ ᱫᱚ, ᱟᱨ ᱪᱮᱫ ᱦᱮᱡ ᱟᱠᱟᱱᱟ, ᱪᱚᱞᱚ ᱵᱚᱱ ᱧᱮᱞ ᱞᱮᱜᱮ᱾ ᱟᱨ ᱚᱱᱟ ᱫᱚ ᱛᱟᱦᱮᱸ ᱠᱟᱱᱟ ᱵᱤᱴᱤ ᱟᱡ ᱡᱷᱤ ᱚᱰᱟᱨ ᱞᱮᱫ ᱛᱟᱦᱮᱱᱟᱭ ᱵᱤᱴᱤ ᱵᱟᱠᱷᱨᱟ ᱰᱨᱮᱥ, ᱟᱨ ᱚᱱᱟ ᱜᱮ ᱦᱮᱡ ᱟᱠᱟᱱ ᱛᱟᱦᱮᱱ᱾ ᱟᱨ ᱨᱤᱥᱤᱵᱷ ᱯᱚᱨᱮ ᱩᱱᱤ ᱯᱷᱳᱱ ᱟᱛᱮ ᱠᱩᱞᱤ ᱠᱤᱫᱤᱧᱟᱭ ᱠᱤ, "ᱧᱟᱢ ᱠᱮᱜ ᱟᱢ ᱥᱮ ᱵᱟᱝᱟ ᱰᱨᱮᱥ?" ᱟᱫᱚᱧ ᱢᱮᱛᱟᱭ ᱠᱟᱱᱟ, "ᱦᱚᱸ, ᱧᱟᱢ ᱠᱟᱜ ᱟᱹᱧ᱾" ᱟᱨ ᱚᱱᱟ ᱠᱷᱩᱞᱟᱹ ᱠᱟᱛᱮ ᱤᱧ ᱧᱮᱞ ᱠᱮᱜᱼᱟ, ᱚᱱᱟ ᱵᱷᱤᱛᱨᱤ ᱨᱮ ᱪᱮᱫ ᱢᱮᱱᱟᱜᱼᱟ? ᱚᱱᱟ ᱵᱷᱤᱛᱨᱤ ᱨᱮ ᱢᱮᱱᱟᱜᱼᱟ ᱢᱤᱫᱴᱟᱝ ᱦᱩᱰᱤᱧ ᱧᱚᱜᱟᱜ ᱵᱮᱜᱽ, ᱥᱟᱭᱤᱰ ᱵᱮᱜᱽ, ᱟᱨ ᱚᱱᱟ ᱥᱟᱶᱛᱮ ᱠᱤᱭᱩᱴ ᱠᱤᱭᱩᱴ ᱟᱜ ᱰᱨᱮᱥ᱾ ᱟᱨ ᱤᱧ ᱢᱟ ᱧᱮᱞ ᱟᱛᱮ ᱟᱹᱰᱤ ᱡᱳᱨᱤᱧ ᱠᱩᱥᱤᱭᱟᱜᱼᱟ᱾ ᱟᱯᱮ ᱠᱚᱯᱮ ᱠᱩᱥᱤᱭᱟᱜ ᱠᱟᱱᱟ ᱥᱮ ᱵᱟᱝᱟ, ᱞᱟᱹᱭ ᱛᱟᱵᱚᱱ ᱯᱮ᱾ ᱟᱨ ᱱᱚᱜᱼᱚᱭ ᱛᱮᱨᱟ ᱧᱮᱞᱮᱫᱼᱟ ᱯᱮ ᱴᱚᱯ ᱟᱨ ᱱᱚᱣᱟ ᱞᱟᱛᱟᱨ ᱨᱮᱱᱟᱜ ᱯᱮᱱᱴ᱾ ᱛᱚ ᱵᱟᱱᱟᱨ ᱟᱹᱰᱤ ᱠᱤᱭᱩᱴ ᱜᱮ ᱧᱮᱞᱚᱜ ᱠᱟᱱ ᱛᱟᱦᱮᱱ᱾ ᱟᱨ ᱵᱤᱴᱤ ᱫᱚ ᱥᱠᱩᱞ ᱞᱮ ᱪᱟᱞᱟᱣ ᱠᱟᱱᱟᱭ, ᱛᱚ ᱩᱱᱤ ᱨᱩᱣᱟᱹᱲ ᱦᱮᱡ ᱞᱮᱱᱠᱷᱟᱱ ᱱᱚᱣᱟ ᱵᱚᱱ ᱴᱨᱟᱭ ᱦᱚᱪᱚᱭᱮᱭᱟ ᱪᱮᱫ ᱞᱮᱠᱟᱭ ᱧᱮᱞᱚᱜ ᱠᱟᱱᱟ᱾ ᱟᱨ ᱥᱠᱩᱞ ᱠᱷᱚᱱ ᱨᱩᱣᱟᱹᱲ ᱦᱮᱡ ᱯᱚᱨᱮ ᱵᱤᱴᱤ ᱟᱡ ᱠᱟᱹᱠᱤ ᱵᱤᱴᱤ ᱰᱨᱮᱥ ᱠᱚᱭ ᱛᱩᱫ ᱯᱟᱨᱪᱟ ᱠᱟᱛᱮ ᱩᱢ ᱠᱟᱫᱮᱭᱟ, ᱟᱨ ᱤᱧ ᱫᱚ ᱚᱱᱟ ᱱᱟᱣᱟ ᱰᱨᱮᱥ ᱜᱮ ᱠᱟᱹᱡ ᱤᱧ ᱦᱚᱨᱚᱜ ᱠᱟᱛᱮ ᱤᱧ ᱧᱮᱞ ᱠᱮᱫᱮᱭᱟ ᱠᱤ ᱟᱡᱟᱜ ᱦᱩᱭᱩᱜ ᱠᱟᱱᱟ ᱪᱮ ᱵᱟᱝᱟ ᱢᱮᱱᱛᱮ᱾ ᱟᱨ ᱧᱮᱞ ᱫᱟᱲᱮᱭᱟᱜ ᱠᱟᱱᱟ ᱯᱮ, ᱵᱮᱥ ᱜᱮ ᱦᱩᱭᱩᱜ ᱠᱟᱱᱟᱭ ᱟᱨ ᱪᱮᱨᱚᱠ ᱜᱮ ᱧᱮᱞᱚᱜ ᱠᱟᱱᱟᱭ᱾ ᱛᱚ ᱯᱷᱟᱥᱴ ᱴᱟᱭᱤᱢ ᱦᱚᱨᱚᱜᱚᱜ ᱠᱟᱱᱟᱭ, ᱱᱟᱥᱮᱱᱟᱜ ᱛᱷᱚᱲᱟ ᱥᱟ ᱥᱮᱬᱟ ᱧᱚᱜ ᱠᱟᱱᱟ, ᱠᱤᱱᱛᱩ ᱟᱹᱰᱤ ᱵᱮᱥ ᱜᱮ ᱦᱩᱭ ᱠᱟᱱᱟ᱾ ᱟᱨ ᱱᱚᱜᱼᱚᱭ ᱧᱮᱞ ᱛᱟᱭ ᱯᱮ ᱯᱳᱡᱽ, ᱟᱨ ᱱᱩᱭ ᱢᱟ ᱱᱟᱣᱟ ᱛᱮ ᱦᱚᱨᱚᱜ ᱞᱮᱠᱷᱟᱱ ᱜᱮ ᱦᱤᱨᱳᱭᱤᱱᱮ ᱵᱮᱱᱟᱣ ᱜᱚᱫᱚᱜ ᱛᱟᱵᱚᱱᱟ᱾ ᱱᱤᱛᱚᱜ ᱫᱚ ᱰᱟᱱᱥ ᱯᱨᱳᱜᱨᱟᱢᱮ ᱫᱮᱠᱷᱟᱣ ᱟᱵᱚᱱ ᱠᱟᱱᱟ, ᱟᱡᱟᱜ ᱱᱟᱣᱟ ᱱᱟᱣᱟ ᱥᱴᱮᱯ᱾ ᱟᱨ ᱱᱤᱭᱟᱹ ᱯᱚᱨᱮ ᱠᱷᱟᱱ ᱜᱮ ᱱᱟᱦᱟᱜ ᱮ ᱢᱚᱰᱮᱞ ᱜᱚᱫᱚᱜ ᱛᱟᱵᱚᱱᱟ᱾ ᱧᱮᱞᱮ ᱛᱟᱵᱚᱱ ᱯᱮ ᱱᱟᱦᱟᱜ ᱯᱳᱡᱽ ᱮᱢ ᱥᱴᱟᱨᱴ ᱜᱚᱫᱟ᱾ ᱱᱚᱜᱼᱚᱭ ᱛᱚᱨᱟ ᱥᱴᱟᱨᱴ ᱜᱚᱫ ᱮᱱᱟ ᱯᱳᱡᱽ ᱮᱢ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱚᱠᱚᱭ ᱠᱚᱣᱟᱜ ᱡᱟᱦᱟᱱᱟᱜ ᱯᱨᱚᱰᱟᱠᱴ ᱠᱚ ᱡᱩᱫᱤ ᱯᱨᱚᱢᱳᱴ ᱨᱮᱱᱟᱜ ᱢᱮᱱᱟᱜᱼᱟ, ᱱᱩᱭ ᱠᱤᱭᱩᱴ ᱢᱚᱰᱮᱞ ᱜᱮ ᱮᱢᱟᱭ ᱯᱮ᱾ ᱟᱨ ᱱᱚᱣᱟ ᱫᱚ ᱦᱩᱭᱩᱜ ᱠᱟᱱᱟ ᱠᱤᱭᱩᱴ ᱣᱟᱞᱠ, ᱨᱮᱢᱯ ᱣᱟᱞᱠ ᱢᱟ ᱵᱟᱝᱟ, ᱠᱤᱭᱩᱴ ᱣᱟᱞᱠ᱾ ᱟᱨ ᱱᱚᱜᱼᱚᱭ ᱛᱚᱨᱟ ᱦᱩᱭᱩᱜ ᱠᱟᱱᱟ ᱠᱤᱭᱩᱴ ᱠᱤᱭᱩᱴ ᱯᱳᱡᱽ᱾ ᱟᱨ ᱟᱡ ᱵᱟᱵᱟᱭ ᱞᱟᱹᱭᱮᱫᱼᱟ ᱢᱤᱫᱴᱟᱝ ᱠᱟᱹᱢᱤ ᱢᱮᱱᱟᱜᱼᱟ, ᱚᱱᱟ ᱠᱷᱟᱹᱛᱤᱨ ᱟᱹᱜᱩ ᱟᱛᱮ ᱦᱮᱭᱟᱨ ᱵᱮᱱᱰ ᱮ ᱞᱟᱜᱟᱣ ᱟᱫᱮᱭᱟ᱾ ᱟᱨ ᱧᱮᱞ ᱯᱮ, ᱱᱤᱛᱚᱜ ᱱᱚᱣᱟ ᱞᱟᱜᱟᱣ ᱯᱚᱨᱮ ᱢᱟ ᱪᱟᱨ ᱪᱟᱸᱫ ᱞᱟᱜᱟᱣ ᱮᱱᱟ᱾ ᱟᱨ ᱠᱟᱹᱡ ᱰᱟᱸᱰᱟ ᱠᱚ ᱰᱷᱟᱠᱟ ᱵᱟᱲᱟ ᱟᱛᱮ, ᱡᱟᱸᱜᱟ ᱠᱚ ᱨᱟᱹᱯᱩᱫ ᱵᱟᱲᱟ ᱟᱛᱮ, ᱟᱨ ᱢᱤᱫᱴᱟᱝ ᱠᱤᱭᱩᱴ ᱠᱤᱭᱩᱴ ᱢᱟᱱᱮ ᱛᱟᱲᱟᱢ ᱟᱛᱮ ᱫᱮᱠᱷᱟᱣᱮᱫ ᱛᱟᱦᱮᱱᱮ᱾ ᱟᱨ ᱠᱷᱩᱧᱪᱩᱲ ᱠᱚᱢᱟ ᱦᱩᱭᱩᱜ ᱜᱮᱭᱟ ᱵᱷᱤᱱᱟᱹ ᱛᱮ, ᱵᱟᱝᱠᱷᱟᱱ ᱢᱟ ᱵᱟᱭ ᱜᱟᱱᱚᱜ ᱜᱮᱭᱟ ᱥᱮ᱾ ᱟᱨ ᱵᱮᱜᱽ ᱠᱚ ᱦᱩᱨᱞᱟᱹ ᱵᱟᱲᱟ ᱛᱮᱦᱚᱸ ᱫᱮᱠᱷᱟᱣ ᱦᱩᱭᱩᱜ ᱜᱮᱭᱟ, ᱪᱮᱫᱟᱜ ᱥᱮ ᱥᱟᱶᱛᱮ ᱵᱷᱮᱱᱴᱤ ᱦᱚᱸ ᱧᱟᱢ ᱟᱠᱟᱱᱟ᱾ ᱟᱨ ᱱᱚᱣᱟ ᱠᱚ ᱥᱟᱵ ᱟᱛᱮ ᱞᱟᱹᱭᱮᱫᱼᱟ, "ᱦᱟᱯᱮ ᱤᱧ ᱫᱚ ᱵᱟᱦᱨᱮ ᱥᱮᱱᱤᱧ ᱪᱟᱞᱟᱜᱼᱟ", ᱟᱨ ᱥᱤᱫᱷᱟᱹ ᱯᱷᱳᱱ ᱠᱚ ᱥᱟᱵ ᱟᱛᱮ ᱩᱰᱩᱠ ᱮᱱᱟᱭ ᱦᱤᱨᱳᱭᱤᱱ ᱞᱮᱠᱟ᱾ ᱟᱨ ᱢᱤᱫ ᱛᱷᱤᱭᱟᱹ ᱛᱮᱜᱮ ᱯᱩᱨᱟᱹ ᱜᱮᱴ ᱢᱟ ᱡᱷᱤᱡ ᱩᱛᱟᱹᱨ ᱠᱮᱜᱼᱟᱭ ᱟᱨ ᱪᱟᱞᱟᱣ ᱮᱱᱟᱭ ᱠᱷᱩᱧᱪᱩᱲ ᱠᱷᱩᱧᱪᱩᱲ ᱛᱮ᱾ ᱟᱨ ᱟᱡ ᱵᱟᱵᱟ ᱫᱚ ᱠᱟᱹᱴᱤᱡ ᱮ ᱯᱟᱸᱡᱟ ᱧᱚᱜ ᱠᱟᱫᱮᱭᱟ, ᱦᱟᱯᱮ ᱥᱮ ᱚᱠᱟ ᱥᱮᱱᱮ ᱪᱟᱞᱟᱜ ᱠᱟᱱᱟ᱾ ᱟᱫᱚ ᱞᱮ ᱫᱟᱬᱟ ᱥᱟᱱᱟ ᱠᱟᱫᱮ, ᱠᱟᱹᱡ ᱮ ᱫᱟᱬᱟ ᱟᱹᱜᱩ ᱞᱮᱜᱮ, ᱫᱟᱬᱟ ᱦᱚᱪᱚᱱᱤᱡ ᱤᱧ ᱱᱟᱦᱟᱜ ᱤᱧ ᱟᱹᱜᱩᱭᱮᱭᱟ᱾ ᱟᱫᱚ ᱪᱟᱞᱟᱣ ᱮᱱᱟᱭ ᱟᱡ ᱵᱟᱵᱟ ᱦᱚᱸ ᱵᱤᱴᱤ ᱥᱟᱶ ᱥᱟᱶ ᱛᱮᱜᱮ᱾